ᱥᱟᱨᱱᱟ ᱴᱩᱰᱮ ᱤᱭᱩᱴᱩᱵᱽ ᱪᱮᱱᱮᱞ ᱰᱤᱡᱤᱴᱟᱞ ᱟᱠᱷᱲᱟ ᱨᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱥᱟᱭ ᱥᱟᱭ ᱜᱚᱰ ᱡᱚᱦᱟᱨ᱾ ᱵᱤᱨᱥᱟᱹ ᱢᱩᱱᱰᱟᱹ ᱧᱩᱛᱩᱢ ᱢᱟᱲᱟᱝ ᱨᱮ ᱵᱷᱚᱜᱽᱣᱟᱱ ᱟᱹᱲᱟᱹ ᱡᱩᱲᱟᱹᱣ ᱢᱮᱱᱟᱜᱼᱟ᱾ ᱵᱷᱚᱜᱽᱣᱟᱱ ᱢᱟᱱᱮ ᱵᱚᱸᱜᱟ᱾ ᱡᱟᱦᱟᱸ ᱫᱟᱲᱮ ᱵᱚᱸᱜᱟ ᱴᱷᱮᱱ ᱢᱮᱱᱟᱜᱼᱟ, ᱚᱱᱟ ᱫᱟᱲᱮ ᱵᱤᱨᱥᱟᱹ ᱢᱩᱱᱰᱟᱹ ᱴᱷᱮᱱ ᱦᱚᱸ ᱢᱮᱱᱟᱜᱼᱟ᱾ ᱡᱮᱞᱮᱠᱟ ᱵᱚᱸᱜᱟ ᱠᱚᱫᱚ ᱢᱤᱫ ᱦᱚᱲᱟᱜ ᱫᱚ ᱵᱟᱝ, ᱥᱟᱱᱟᱢ ᱦᱚᱲᱟᱜ ᱵᱷᱟᱹᱞᱟᱹᱭ ᱠᱚ ᱠᱟᱹᱢᱤᱭᱟ᱾ ᱵᱤᱨᱥᱟᱹ ᱢᱩᱱᱰᱟᱹ ᱦᱚᱸ ᱥᱟᱱᱟᱢ ᱠᱚ ᱞᱟᱹᱜᱤᱫ ᱵᱷᱟᱹᱞᱟᱹᱭᱮ ᱠᱟᱹᱢᱤ ᱞᱟᱜᱼᱟ᱾ ᱵᱚᱸᱜᱟ ᱴᱷᱮᱱ ᱚᱝ ᱫᱟᱲᱮ ᱢᱮᱱᱟᱜᱼᱟ, ᱵᱤᱨᱥᱟᱹ ᱢᱩᱱᱰᱟᱹ ᱴᱷᱮᱱ ᱦᱚᱸ ᱚᱝ ᱫᱟᱲᱮ ᱢᱮᱱᱟᱜᱼᱟ᱾ ᱢᱟᱨᱮ ᱢᱟᱨᱮ ᱨᱳᱜᱤ ᱟᱡᱟᱨ ᱠᱚᱫᱚ ᱚᱝ ᱛᱮᱜᱮ ᱪᱟᱵᱟᱭ ᱛᱟᱦᱮᱸᱫ᱾ ᱱᱚᱣᱟ ᱚᱝ ᱫᱟᱲᱮ ᱢᱮᱱᱟᱜ ᱛᱮᱜᱮ ᱱᱩᱭ ᱫᱚ ᱵᱚᱸᱜᱟ ᱢᱮᱱᱛᱮ ᱠᱚ ᱢᱮᱛᱟᱭ ᱛᱟᱦᱮᱸᱫ᱾ ᱟᱨ ᱱᱚᱣᱟ ᱵᱷᱚᱜᱽᱣᱟᱱ ᱥᱟᱵ ᱪᱮ ᱵᱚᱸᱜᱟ ᱟᱡᱟᱜ ᱧᱩᱛᱩᱢ ᱢᱟᱲᱟᱝ ᱨᱮ ᱡᱩᱲᱟᱹᱣ ᱟᱠᱟᱱᱟ᱾ ᱱᱚᱣᱟ ᱩᱯᱟᱫᱷᱤ ᱫᱚ ᱵᱨᱤᱴᱤᱥ ᱠᱚᱜᱮ ᱠᱚ ᱮᱢᱟᱫᱮ ᱛᱟᱦᱮᱸᱫ᱾ ᱵᱤᱨᱥᱟᱹ ᱢᱩᱱᱰᱟᱹ ᱡᱟᱱᱟᱢ ᱢᱟᱦᱟ ᱛᱟᱭ ᱫᱚ 15 ᱱᱚᱵᱷᱮᱢᱵᱚᱨ 1875 ᱠᱟᱱᱟ᱾ ᱡᱟᱱᱟᱢ ᱟᱹᱛᱩ ᱛᱟᱭ ᱫᱚ ᱩᱞᱤ ᱟᱹᱛᱩ, ᱡᱟᱦᱟᱸ ᱡᱮ ᱨᱟᱸᱪᱤ ᱡᱤᱞᱟ ᱨᱮᱭᱟᱜ ᱛᱟᱢᱟᱲ ᱥᱩᱨ ᱨᱮ ᱢᱮᱱᱟᱜᱼᱟ᱾ ᱵᱤᱨᱥᱟᱹ ᱢᱩᱱᱰᱟᱹ ᱟᱡ ᱵᱟᱵᱟᱣᱟᱜ ᱧᱩᱛᱩᱢ ᱫᱚ ᱥᱩᱜᱽᱱᱟ ᱢᱩᱱᱰᱟᱹ ᱟᱨ ᱮᱸᱜᱟᱛᱟᱜ ᱧᱩᱛᱩᱢ ᱫᱚ ᱠᱟᱨᱢᱤ ᱢᱩᱱᱰᱟᱹ᱾ ᱵᱤᱨᱥᱟᱹ ᱢᱩᱱᱰᱟᱹ ᱟᱯᱟᱛ ᱠᱚᱫᱚ ᱯᱮ ᱵᱚᱭᱦᱟᱜ ᱟᱠᱚ ᱟᱨ ᱵᱤᱨᱥᱟᱹ ᱢᱩᱱᱰᱟᱹ ᱫᱚ ᱛᱟᱞᱟᱭᱤᱡ ᱟᱯᱟᱛ ᱦᱚᱯᱚᱱ ᱠᱟᱱᱟᱭ᱾ ᱵᱤᱨᱥᱟᱹ ᱢᱩᱱᱰᱟᱹ ᱯᱳᱭᱞᱳ ᱥᱮᱪᱮᱫ ᱛᱟᱹᱠᱤᱱ ᱫᱚ ᱡᱟᱨᱢᱟᱱ ᱠᱚᱱᱵᱷᱮᱱᱴ ᱪᱟᱭᱵᱟᱥᱟ ᱠᱷᱚᱱᱟᱜ ᱠᱤᱱ ᱦᱟᱛᱟᱣ ᱟᱠᱟᱫᱼᱟ᱾ 1886 ᱥᱟᱞ ᱨᱮ ᱭᱩᱯᱤ ᱫᱚᱠᱤᱱ ᱥᱟᱹᱛ ᱞᱟᱜᱼᱟ᱾ ᱥᱟᱹᱛ ᱠᱟᱛᱮᱫ ᱩᱱᱠᱤᱱ ᱫᱚ ᱨᱟᱸᱪᱤ ᱛᱮᱠᱤᱱ ᱨᱩᱣᱟᱹᱲ ᱞᱮᱱᱟ᱾ ᱮᱱ ᱚᱠᱛᱚ ᱫᱚ ᱟᱵᱚ ᱫᱚ ᱤᱝᱨᱮᱡᱽ ᱠᱚᱣᱟᱜ ᱜᱚᱵᱚᱞ ᱨᱮᱜᱮ ᱵᱚ ᱛᱟᱦᱮᱸ ᱠᱟᱱᱟ᱾ ᱤᱝᱨᱮᱡᱽ ᱠᱚᱫᱚ ᱟᱵᱚ ᱪᱮᱛᱟᱱ ᱨᱮ ᱵᱮᱵᱟᱹᱲᱤᱡ ᱠᱚ ᱠᱟᱹᱢᱤᱭᱮᱫ ᱛᱟᱦᱮᱸᱫ, ᱡᱳᱨ ᱡᱚᱵᱚᱨᱡᱚᱥᱛᱤ ᱠᱷᱟᱡᱽᱱᱟ ᱠᱚ ᱦᱟᱛᱟᱣ ᱛᱟᱦᱮᱸᱫ᱾ ᱡᱟᱦᱟᱸᱭ ᱠᱚ ᱵᱟᱝ ᱠᱚ ᱮᱢᱟ, ᱩᱱᱠᱩ ᱫᱚ ᱫᱟᱞ ᱛᱚᱞ ᱠᱚ ᱛᱟᱦᱮᱸᱫ ᱠᱚ᱾ ᱟᱵᱚᱨᱮᱱ ᱛᱤᱨᱞᱟᱹ ᱦᱚᱯᱚᱱ ᱪᱮᱛᱟᱱ ᱨᱮ ᱵᱮᱵᱟᱹᱲᱤᱡ ᱠᱚ ᱠᱟᱹᱢᱤ ᱠᱮᱜᱼᱟ᱾ ᱚᱱᱟ ᱠᱚ ᱧᱮᱞᱛᱮ ᱵᱤᱨᱥᱟᱹ ᱢᱩᱱᱰᱟᱹ ᱫᱚ ᱦᱚᱲᱢᱚ ᱛᱟᱭ ᱞᱚᱞᱚᱭᱮᱱᱟ ᱟᱨ ᱟᱡᱟᱜ ᱚᱱᱛᱚᱨ ᱢᱚᱱᱮ ᱠᱷᱚᱱᱟᱜ ᱟᱲᱟᱝ ᱛᱟᱭ ᱯᱷᱚᱴᱮᱞ ᱛᱩᱫ ᱞᱮᱱᱟ, ᱡᱟᱱᱟᱢ ᱟᱭᱳ ᱜᱮ ᱟᱭᱳ ᱫᱚ, ᱡᱟᱱᱟᱢ ᱵᱟᱵᱟ ᱜᱮ ᱵᱟᱵᱟ ᱫᱚ, ᱱᱤᱡᱮᱨ ᱥᱟᱶᱛᱟ ᱠᱷᱚᱱᱟᱜ ᱥᱟᱶᱛᱟ ᱜᱮ ᱵᱟᱝ, ᱱᱤᱡᱮᱨ ᱫᱷᱚᱨᱚᱢ ᱠᱷᱚᱱᱟᱜ ᱫᱷᱚᱨᱚᱢ ᱜᱮ ᱵᱟᱹᱱᱩᱜ᱾ 1855 ᱥᱟᱞᱮ ᱨᱮ ᱥᱤᱫᱩ ᱠᱟᱹᱱᱦᱩ, ᱪᱟᱸᱫᱽ ᱵᱷᱟᱭᱨᱳ ᱡᱟᱦᱟᱸ ᱦᱩᱞ ᱠᱚ ᱮᱛᱚᱦᱚᱵ ᱞᱮᱫᱼᱟ, ᱚᱱᱟ ᱦᱩᱞ ᱫᱚ ᱥᱮᱸᱜᱮᱞ ᱫᱚ ᱵᱟᱝ ᱤᱬᱤᱡ ᱞᱮᱱ ᱛᱟᱦᱮᱸᱫ, ᱢᱮᱱᱫᱚ ᱵᱤᱨᱥᱟᱹ ᱢᱩᱱᱰᱟᱹ ᱚᱱᱟ ᱥᱮᱸᱜᱮᱞ ᱜᱮ ᱚᱝ ᱠᱟᱛᱮ ᱫᱩᱨᱫᱩᱨᱟᱹᱣ ᱞᱮᱫ ᱛᱟᱦᱮᱸᱫ᱾ 1894 ᱥᱟᱞ ᱨᱮ ᱵᱤᱨ ᱵᱤᱨᱥᱟᱹ ᱢᱩᱱᱰᱟᱹ ᱛᱤᱠᱤᱱ ᱫᱚ ᱵᱨᱤᱴᱤᱥ ᱠᱚ ᱥᱟᱶ ᱦᱩᱞ ᱠᱤᱱ ᱮᱦᱚᱵ ᱠᱮᱜᱼᱟ᱾ ᱚᱱᱟ ᱞᱟᱹᱲᱦᱟᱹᱭ ᱫᱚ ᱟᱜ, ᱥᱟᱨ, ᱠᱟᱹᱯᱤ, ᱠᱷᱟᱸᱰᱟ ᱟᱛᱮᱫ ᱦᱩᱭᱮᱱᱟ᱾ ᱟᱢᱱᱟ ᱥᱟᱢᱱᱟ ᱞᱟᱹᱲᱦᱟᱹᱭ ᱠᱚ ᱞᱟᱹᱲᱦᱟᱹᱭᱮᱱᱟ᱾ ᱱᱚᱣᱟ ᱞᱟᱹᱲᱦᱟᱹᱭ ᱨᱮ ᱟᱹᱰᱤᱜᱟᱱ ᱤᱝᱨᱮᱡᱽ ᱠᱚᱠᱚ ᱜᱚᱡ ᱦᱚᱪᱚᱭᱮᱱᱟ᱾ ᱱᱚᱣᱟ ᱧᱮᱞ ᱠᱟᱛᱮᱫ ᱵᱨᱤᱴᱤᱥ ᱠᱚ ᱵᱤᱨᱥᱟᱹ ᱢᱩᱱᱰᱟᱹ ᱥᱟᱵ ᱨᱮᱭᱟᱜ ᱠᱚ ᱨᱤᱠᱟᱹ ᱠᱮᱜᱼᱟ, ᱢᱮᱱᱠᱷᱟᱱ ᱵᱤᱨᱥᱟᱹ ᱢᱩᱱᱰᱟᱹ ᱵᱟᱝ ᱠᱚ ᱥᱟᱵ ᱫᱟᱲᱮᱭᱟᱫᱮᱭᱟ᱾ 1895 ᱥᱟᱞ ᱨᱮ ᱵᱤᱨᱥᱟᱹ ᱢᱩᱱᱰᱟᱹ ᱫᱚᱠᱚ ᱥᱟᱵ ᱠᱮᱫᱮᱭᱟ ᱟᱨ ᱨᱟᱸᱪᱤ ᱡᱮᱞ ᱛᱮᱠᱚ ᱤᱫᱤ ᱠᱮᱫᱮᱭᱟ᱾ ᱚᱸᱰᱮ ᱦᱚᱸ ᱟᱹᱰᱤ ᱫᱤᱱ ᱫᱚ ᱵᱟᱝ ᱠᱚ ᱫᱚᱦᱚ ᱞᱮᱫᱮᱭᱟ᱾ ᱚᱸᱰᱮ ᱠᱷᱚᱱ ᱦᱮᱡ ᱠᱟᱛᱮᱫ ᱦᱚᱸ ᱩᱱᱤᱭᱟᱜ ᱩᱭᱦᱟᱹᱨ ᱫᱚ ᱩᱱᱠᱩ ᱵᱨᱤᱴᱤᱥ ᱠᱚ ᱱᱚᱣᱟ ᱫᱤᱥᱚᱢ ᱠᱷᱚᱱᱟᱜ ᱞᱟᱜᱟ ᱨᱮᱭᱟᱜ ᱜᱮᱛᱟᱭ ᱛᱟᱦᱮᱸᱭᱮᱱᱟ᱾ ᱟᱨᱦᱚᱸ ᱟᱹᱛᱩ ᱟᱹᱛᱩ ᱫᱟᱬᱟ ᱠᱟᱛᱮᱫ ᱦᱚᱲ ᱠᱚ ᱢᱤᱞᱤᱴᱟᱨᱤ ᱥᱟᱡᱟᱣ ᱠᱮᱫ ᱠᱚᱣᱟᱭ ᱟᱨ ᱫᱚᱥᱨᱟ ᱞᱟᱹᱲᱦᱟᱹᱭ ᱠᱚ ᱞᱟᱹᱲᱦᱟᱹᱭᱮᱱᱟ᱾ ᱫᱚᱥᱨᱟ ᱛᱩᱯᱩᱫ ᱛᱟᱯᱟᱢ ᱨᱮᱫᱚ ᱵᱤᱨᱥᱟᱹ ᱢᱩᱱᱰᱟᱹ ᱠᱚ ᱥᱟᱵ ᱠᱮᱫᱮᱭᱟ᱾ ᱥᱟᱵ ᱠᱮᱫᱮ ᱛᱮᱠᱚ ᱦᱟᱡᱟᱨᱤᱵᱟᱜᱽ ᱡᱮᱞ ᱛᱮᱠᱚ ᱤᱫᱤ ᱠᱮᱫᱮᱭᱟ᱾ ᱢᱮᱱᱫᱚ ᱚᱸᱰᱮ ᱦᱚᱸ ᱵᱤᱨᱥᱟᱹ ᱢᱩᱱᱰᱟᱹ ᱟᱹᱰᱤ ᱫᱤᱱ ᱫᱚ ᱵᱟᱝ ᱠᱚ ᱫᱚᱦᱚ ᱞᱮᱫᱮᱭᱟ᱾ ᱡᱮᱢᱚᱱ ᱜᱮ ᱚᱸᱰᱮ ᱠᱷᱚᱱᱟᱜ ᱮ ᱚᱰᱚᱠ ᱦᱮᱡ ᱮᱱᱟ, ᱟᱨᱦᱚᱸ ᱵᱤᱨᱥᱟᱹ ᱢᱩᱱᱰᱟᱹ ᱫᱚ ᱩᱱᱠᱩ ᱥᱟᱶ ᱛᱩᱯᱩᱫ ᱛᱟᱯᱟᱢ ᱨᱮᱭᱟᱜ ᱮ ᱨᱤᱠᱟᱹ ᱠᱮᱫᱟ ᱟᱨ ᱟᱹᱛᱩ ᱟᱹᱛᱩ ᱥᱮᱱ ᱠᱟᱛᱮᱫ ᱦᱚᱲ ᱠᱚᱭ ᱜᱚᱴᱷᱚᱱ ᱠᱮᱫ ᱠᱚᱣᱟ, ᱢᱤᱞᱤᱴᱟᱨᱤ ᱠᱚᱭ ᱥᱟᱡᱟᱣ ᱠᱮᱫ ᱠᱚᱣᱟ ᱟᱨ ᱠᱚ ᱛᱟᱯᱟᱢ ᱮᱱᱟ᱾ 3-3-1900 ᱨᱮ ᱛᱩᱯᱩᱫ ᱠᱚ ᱮᱦᱚᱵ ᱠᱮᱜᱼᱟ᱾ ᱚᱱᱟ ᱛᱩᱯᱩᱫ ᱨᱮ ᱟᱹᱰᱤ ᱟᱹᱰᱤ ᱦᱚᱲ, 200 ᱠᱷᱚᱱ ᱡᱟᱹᱥᱛᱤ ᱦᱚᱲ ᱠᱚ ᱜᱚᱡ ᱮᱱᱟ ᱟᱨ 300 ᱠᱷᱚᱱ ᱡᱟᱹᱥᱛᱤ ᱦᱚᱲ ᱠᱚ ᱜᱷᱟᱹᱞ ᱮᱱᱟ᱾ ᱚᱱᱟ ᱛᱩᱯᱩᱫ ᱨᱮ ᱵᱤᱨᱥᱟᱹ ᱢᱩᱱᱰᱟᱹ ᱫᱚ ᱦᱩᱯᱩᱡ ᱞᱮᱠᱟᱭ ᱫᱟᱹᱲ ᱵᱟᱧᱪᱟᱣ ᱮᱱᱟ ᱟᱨ ᱪᱚᱠᱨᱚᱫᱷᱚᱨᱯᱩᱨ ᱵᱩᱨᱩ ᱛᱮ ᱦᱮᱡ ᱮᱱᱟᱭ᱾ ᱚᱱᱟ ᱵᱩᱨᱩ ᱨᱮᱭ ᱪᱩᱠᱩᱭᱮᱱᱟ᱾ ᱢᱮᱱᱠᱷᱟᱱ ᱟᱡ ᱨᱤᱱ ᱜᱟᱛᱮ ᱡᱟᱜᱽᱢᱳᱦᱚᱱ ᱥᱤᱝ ᱟᱨ ᱢᱟᱦᱞᱤ ᱱᱩᱠᱤᱱ ᱯᱩᱭᱥᱟᱹ ᱴᱟᱠᱟ ᱛᱮ ᱟᱹᱠᱷᱨᱤᱧ ᱠᱟᱛᱮᱫ ᱵᱤᱨ ᱵᱤᱨᱥᱟᱹ ᱠᱤᱱ ᱥᱟᱵ ᱚᱪᱚ ᱠᱮᱫᱮᱭᱟ᱾ ᱵᱤᱨ ᱵᱤᱨᱥᱟᱹ ᱫᱚ ᱦᱟᱹᱲᱤ ᱠᱟᱛᱮᱫ ᱨᱟᱸᱪᱤ ᱡᱮᱞ ᱛᱮᱠᱚ ᱟᱹᱜᱩ ᱠᱮᱫᱮᱭᱟ ᱟᱨ ᱦᱟᱹᱲᱤ ᱠᱟᱛᱮᱫ ᱜᱮᱠᱚ ᱫᱚᱦᱚ ᱠᱮᱫᱮᱭᱟ᱾ 3 ᱪᱟᱸᱫᱚ ᱵᱟᱫ ᱠᱷᱟᱱ ᱜᱮ ᱵᱤᱨᱥᱟᱹ ᱢᱩᱱᱰᱟᱹ ᱦᱟᱭᱡᱟ ᱵᱤᱢᱟᱨ ᱨᱮᱭ ᱯᱟᱲᱟᱣᱮᱱᱟ ᱟᱨ ᱚᱱᱟ ᱦᱟᱭᱡᱟ ᱵᱤᱢᱟᱨ ᱛᱮᱜᱮ ᱵᱚᱸᱜᱟ ᱫᱤᱥᱚᱢᱮ ᱪᱟᱞᱟᱣᱮᱱᱟ᱾ ᱢᱮᱱᱠᱷᱟᱱ ᱟᱫᱷᱮᱱ ᱦᱚᱲ ᱠᱚᱫᱚ ᱠᱚ ᱢᱮᱱᱟ, ᱵᱨᱤᱴᱤᱥ ᱠᱚ ᱵᱤᱨᱥᱟᱹ ᱢᱩᱱᱰᱟᱹ ᱫᱚ ᱵᱤᱥ ᱠᱚ ᱮᱢᱟᱫᱮᱭᱟ ᱟᱨ ᱵᱤᱥ ᱮᱢ ᱠᱟᱛᱮᱫ ᱠᱚ ᱜᱚᱡ ᱠᱮᱫᱮᱭᱟ᱾ ᱚᱱᱠᱟ ᱞᱮᱠᱟᱛᱮ ᱵᱤᱨᱥᱟᱹ ᱢᱩᱱᱰᱟᱹ ᱜᱩᱨ ᱢᱟᱦᱟ ᱫᱚ 9 ᱡᱩᱱ 1900 ᱥᱟᱞ ᱠᱟᱱᱟ᱾ ᱵᱤᱨᱥᱟᱹ ᱢᱩᱱᱰᱟᱹᱣᱟᱜ ᱥᱚᱢᱟᱫᱷᱤ ᱥᱛᱷᱚᱞ ᱫᱚ ᱨᱟᱸᱪᱤ ᱠᱩᱠᱟᱨ ᱡᱟᱯᱟᱜ ᱨᱮ ᱢᱮᱱᱟᱜᱼᱟ᱾ ᱵᱤᱨᱥᱟᱹ ᱢᱩᱱᱰᱟᱹᱣᱟᱜ ᱧᱩᱛᱩᱢ ᱛᱮ ᱨᱟᱸᱪᱤ ᱮᱭᱟᱨᱯᱳᱨᱴ ᱟᱨ ᱡᱮᱞ ᱚᱲᱟᱜ ᱢᱮᱱᱟᱜᱼᱟ, ᱱᱤᱛᱚᱜ ᱦᱚᱸᱵᱚᱱ ᱧᱮᱞ ᱧᱟᱢᱟ᱾ ᱚᱱᱠᱟ ᱞᱮᱠᱟᱛᱮ ᱟᱹᱠᱤᱱᱟᱜ ᱢᱩᱴᱷᱟᱹᱱ ᱡᱷᱟᱲᱠᱷᱚᱸᱰ ᱫᱤᱥᱚᱢ ᱨᱮᱭᱟᱜ ᱪᱚᱣᱠ ᱪᱚᱣᱨᱟᱦᱟ ᱨᱮ ᱜᱚᱴᱟᱯᱟᱲᱟ ᱵᱮᱱᱟᱣ ᱟᱠᱟᱫᱼᱟ ᱠᱚ᱾ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱩᱱᱦᱟᱹᱨ ᱛᱮᱜᱮ 15 ᱱᱚᱵᱷᱮᱢᱵᱚᱨ 2000 ᱥᱟᱞ ᱨᱮ ᱵᱤᱦᱟᱨ ᱯᱚᱱᱚᱛ ᱠᱷᱚᱱᱟᱜ ᱡᱷᱟᱲᱠᱷᱚᱸᱰ ᱯᱚᱱᱚᱛ ᱵᱮᱨᱮᱫ ᱮᱱᱟ᱾ ᱡᱷᱟᱲᱠᱷᱚᱸᱰ, ᱵᱤᱦᱟᱨ, ᱵᱮᱝᱜᱚᱞ, ᱩᱲᱤᱥᱥᱟ ᱟᱨ ᱪᱷᱚᱛᱛᱤᱥᱜᱚᱲ ᱨᱮ ᱱᱤᱛᱚᱜ ᱦᱚᱸ ᱵᱤᱨᱥᱟᱹ ᱢᱩᱱᱰᱟᱹ ᱫᱚ ᱵᱚᱸᱜᱟ ᱞᱮᱠᱟ ᱠᱚ ᱢᱟᱱᱟᱣᱮᱭᱟ᱾ ᱵᱤᱨᱥᱟᱹ ᱢᱩᱱᱰᱟᱹᱣᱟᱜ ᱡᱤᱭᱚᱱ ᱪᱟᱨᱤᱛ ᱠᱷᱚᱱᱟᱜ ᱱᱚᱣᱟ ᱜᱮ ᱥᱤᱠᱷᱱᱟᱹᱛ ᱵᱚᱱ ᱧᱟᱢᱮᱜᱼᱟ, ᱱᱟᱦᱟᱪᱟᱨ ᱟᱞᱚᱢ ᱥᱟᱦᱟᱣᱟ, ᱟᱨ ᱵᱟᱝᱠᱷᱟᱱ ᱱᱟᱦᱟᱪᱟᱨ ᱥᱟᱦᱟᱣ ᱥᱟᱦᱟᱣ ᱛᱮᱜᱮᱢ ᱪᱟᱵᱟ ᱩᱛᱟᱹᱨᱚᱜᱼᱟ, ᱟᱫ ᱩᱛᱟᱹᱨᱚᱜᱼᱟ᱾ ᱱᱚᱜᱼᱚᱭ ᱱᱚᱝᱠᱟ ᱜᱮ ᱵᱚᱭᱦᱟ, ᱟᱵᱚ ᱢᱟ ᱱᱤᱛᱚᱜ ᱫᱷᱟᱹᱵᱤᱡ ᱟᱵᱚ ᱟᱵᱚ ᱞᱟᱹᱯᱟᱹᱭ ᱠᱟᱛᱮᱫ ᱜᱮ ᱟᱵᱚᱨᱤᱱ ᱵᱤᱨ ᱵᱟᱭᱟᱨ ᱠᱚᱵᱚᱱ ᱥᱟᱵ ᱚᱪᱚᱭᱮᱫ ᱠᱚᱣᱟ ᱟᱨ ᱵᱚᱱ ᱜᱚᱡ ᱚᱪᱚᱭᱮᱫ ᱠᱚᱣᱟ᱾ ᱮᱵᱷᱮᱱᱚᱜ ᱢᱟ ᱵᱚᱭᱦᱟ, ᱪᱤᱨᱜᱟᱹᱞᱚᱜ ᱢᱟ, ᱱᱤᱛᱚᱜ ᱚᱠᱛᱚ ᱥᱮᱴᱮᱨ ᱟᱠᱟᱱᱟ᱾ ᱡᱟᱹᱛᱤ, ᱥᱟᱶᱛᱟ, ᱫᱷᱚᱨᱚᱢ ᱵᱟᱧᱪᱟᱣ ᱞᱟᱹᱜᱤᱫ ᱡᱩᱢᱤᱫᱚᱜ ᱢᱟ, ᱟᱨ ᱵᱟᱝᱠᱷᱟᱱ ᱟᱵᱚᱣᱟᱜ ᱡᱟᱹᱛᱤ, ᱥᱟᱶᱛᱟ, ᱫᱷᱚᱨᱚᱢ ᱟᱫ ᱪᱟᱵᱟᱜ ᱞᱟᱹᱜᱤᱫ᱾ ᱫᱮᱥ ᱠᱷᱟᱹᱛᱤᱨ, ᱫᱤᱥᱚᱢ ᱠᱷᱟᱹᱛᱤᱨ ᱟᱢ ᱫᱚ ᱵᱤᱨᱥᱟᱹ ᱡᱤᱵᱚᱱᱮᱢ ᱟᱞᱟᱭ ᱞᱮᱜᱼᱟ᱾ ᱡᱩᱜᱮ ᱡᱩᱜᱮ ᱧᱩᱛᱩᱢ ᱛᱟᱢ ᱩᱢᱚᱨ ᱛᱟᱦᱮᱸᱭᱮᱱᱟ᱾ ᱡᱩᱜᱮ ᱡᱩᱜᱮ ᱧᱩᱛᱩᱢ ᱧᱩᱛᱩᱢ ᱛᱟᱢ ᱚᱢᱚᱨ ᱛᱟᱦᱮᱸᱭᱮᱱᱟ᱾ ᱫᱮᱥ ᱠᱷᱟᱹᱛᱤᱨ, ᱫᱤᱥᱚᱢ ᱠᱷᱟᱹᱛᱤᱨ ᱟᱢ ᱫᱚ ᱵᱤᱨᱥᱟᱹ ᱡᱤᱵᱚᱱᱮᱢ ᱟᱞᱟᱭ ᱞᱮᱜᱼᱟ᱾ ᱡᱩᱜᱮ ᱡᱩᱜᱮ ᱧᱩᱛᱩᱢ ᱛᱟᱢ ᱚᱢᱚᱨ ᱛᱟᱦᱮᱸᱭᱮᱱᱟ᱾ ᱡᱩᱜᱮ ᱡᱩᱜᱮ ᱧᱩᱛᱩᱢ ᱛᱟᱢ ᱚᱢᱚᱨ ᱛᱟᱦᱮᱸᱭᱮᱱᱟ᱾ ᱵᱟᱵᱟ ᱛᱤᱞᱠᱟᱹ, ᱥᱤᱫᱩ ᱠᱟᱹᱱᱩ, ᱰᱤᱵᱟᱹ ᱠᱤᱥᱩᱱ ᱮᱢᱟᱱ ᱡᱤᱵᱚᱱ ᱠᱚ ᱟᱞᱟᱭ ᱞᱮᱫ᱾ ᱧᱩᱛᱩᱢ ᱛᱟᱠᱚ ᱡᱩᱜᱮ ᱡᱩᱜᱮ ᱚᱢᱚᱨ ᱛᱟᱦᱮᱸᱭᱮᱱᱟ᱾ ᱧᱩᱛᱩᱢ ᱛᱟᱠᱚ ᱡᱩᱜᱮ ᱡᱩᱜᱮ ᱚᱢᱚᱨ ᱛᱟᱦᱮᱸᱭᱮᱱᱟ᱾ ᱵᱟᱵᱟ ᱛᱤᱞᱠᱟᱹ, ᱥᱤᱫᱩ ᱠᱟᱹᱱᱩ, ᱰᱤᱵᱟᱹ ᱠᱤᱥᱩᱱ ᱮᱢᱟᱱ ᱡᱤᱵᱚᱱ ᱠᱚ ᱟᱞᱟᱭ ᱞᱮᱫ᱾ ᱡᱩᱜᱮ ᱡᱩᱜᱮ ᱧᱩᱛᱩᱢ ᱛᱟᱠᱚ ᱚᱢᱚᱨ ᱛᱟᱦᱮᱸᱭᱮᱱᱟ᱾ ᱡᱩᱜᱮ ᱡᱩᱜᱮ ᱧᱩᱛᱩᱢ ᱛᱟᱠᱚ ᱚᱢᱚᱨ ᱛᱟᱦᱮᱸᱭᱮᱱᱟ᱾ ᱥᱟᱱᱟᱢ ᱵᱚᱭᱦᱟ ᱠᱚᱴᱷᱮᱱ ᱟᱹᱞᱤᱧᱟᱜ ᱟᱨᱫᱟᱥ, ᱥᱟᱨᱱᱟ ᱴᱩᱰᱮ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱟᱱᱴᱤ ᱵᱚᱴᱚᱢ ᱦᱚᱸ ᱚᱛᱟ ᱛᱟᱨᱟᱭ ᱯᱮ, ᱡᱮᱢᱚᱱ ᱟᱹᱞᱤᱧᱟᱜ ᱥᱟᱶᱛᱟᱨᱤ ᱪᱮᱱᱮᱞ ᱯᱩᱭᱞᱳ ᱨᱮ ᱧᱟᱢ ᱨᱮᱭᱟᱜ ᱦᱚᱠᱫᱟᱨ ᱵᱮᱱᱟᱜ ᱯᱮ᱾